ᱚᱱᱚᱬᱦᱮ, ᱦᱚᱭ ᱨᱮ ᱢᱤᱫ ᱨᱩᱛᱤ ᱦᱮᱢᱟᱞ᱾ ᱦᱮᱞᱠᱟᱣ ᱦᱮᱡ ᱦᱚᱭ ᱨᱮ ᱢᱤᱫ ᱨᱩᱛᱤ ᱦᱮᱢᱟᱞ, ᱠᱟᱥᱤ ᱵᱟᱦᱟ ᱞᱟᱹᱵᱤᱫ ᱞᱩᱴᱤ ᱛᱮ ᱪᱚᱜ ᱜᱟᱭᱜᱚᱢᱟᱭ ᱦᱚᱲᱢᱚ᱾ ᱟᱡᱟᱨ ᱨᱮ ᱡᱚᱵᱮ ᱡᱤᱣᱤ ᱞᱮᱴᱮᱵ ᱞᱮᱴᱮᱵ, ᱦᱚᱲᱢᱚ ᱠᱷᱟᱧᱪᱟ ᱠᱷᱚᱱ ᱱᱮ ᱚᱰᱚᱠ ᱱᱮ ᱵᱟᱝ᱾ ᱩᱱ ᱦᱚᱸ ᱩᱱᱤ ᱥᱟᱹᱢᱩᱫ ᱵᱟᱨᱟᱠ ᱢᱚᱱᱮ ᱟᱞᱟᱭ, ᱡᱤᱣᱤ ᱨᱮ ᱫᱩᱞ ᱯᱮᱨᱮᱡᱟᱭ ᱡᱤᱣᱤ᱾ ᱡᱤᱭᱚᱱ ᱰᱟᱦᱟᱨ ᱨᱮ ᱪᱟᱪᱚ ᱞᱟᱦᱟ ᱩᱫᱩᱜ ᱟᱭ ᱠᱩᱠᱢᱩ᱾ ᱟᱨᱦᱚᱸ ᱟᱹᱨᱩ ᱯᱷᱮᱨᱟᱣ ᱩᱱᱤ ᱟᱯᱮᱞ ᱞᱮᱵᱩ ᱵᱮᱞᱮ ᱨᱩᱯ ᱛᱮ, ᱦᱚᱨᱦᱚ ᱠᱟᱠᱚᱭ ᱥᱤᱸᱜᱮ ᱧᱤᱫᱟᱹ᱾ ᱡᱤᱭᱚᱱ ᱵᱷᱳᱨ ᱜᱮ ᱚᱱᱛᱚᱨ ᱨᱮ ᱥᱮᱛᱮᱧ ᱡᱷᱟᱨᱱᱟ ᱨᱤᱞᱟᱹᱢᱟᱞᱟ, ᱫᱟᱞᱟᱭ ᱫᱟᱞᱟᱭ ᱥᱟᱲ ᱵᱟᱦᱟ, ᱨᱟᱥᱟ ᱯᱮᱨᱮᱡ ᱜᱟᱵᱮ ᱫᱩᱞᱟᱹᱲ᱾ ᱞᱟᱹᱠᱛᱤ ᱨᱮ ᱮᱱᱦᱚᱸ ᱩᱢᱡᱷᱟᱹᱣ ᱪᱷᱤᱞᱠᱟᱹᱣ ᱢᱚᱱᱮ, ᱠᱩᱴᱟᱹᱢᱟᱭ ᱩᱥᱩᱞ ᱵᱩᱨᱩ ᱫᱷᱤᱨᱤ ᱪᱟᱹᱴᱟᱹᱱᱤ, ᱟᱡ ᱜᱮ ᱯᱷᱟᱱᱴᱤᱨ ᱨᱩᱣᱟᱹᱲ, ᱪᱷᱤᱢ ᱪᱷᱟᱹᱛᱩᱨ ᱫᱤᱜᱟᱹ ᱫᱤᱜᱤ, ᱟᱨᱦᱚᱸ ᱡᱟᱣᱨᱟ, ᱡᱩᱢᱤᱫ, ᱠᱩᱴᱟᱹᱢ, ᱛᱮᱠᱷᱟᱨ ᱛᱮᱠᱷᱟᱨ, ᱟᱹᱰᱤ ᱟᱹᱰᱤ ᱛᱮᱠᱷᱟᱨ, ᱡᱟᱸᱜᱟ ᱞᱟᱛᱟᱨ ᱵᱩᱨᱩ ᱦᱚᱸᱭ ᱥᱚᱯᱨᱚ᱾ ᱫᱚᱥᱟᱨ ᱚᱱᱚᱬᱦᱮ, ᱥᱚᱯᱚᱦᱚᱫ᱾ ᱠᱟᱢᱥᱟᱣ ᱦᱮᱡ ᱵᱟᱱ ᱫᱟᱜ ᱛᱮ ᱵᱩᱲᱟᱹᱣ, ᱟᱸᱵᱟᱜ ᱩᱢᱩᱜᱚᱜ ᱠᱟᱱᱟ ᱠᱚ ᱢᱩᱡ᱾ ᱛᱤᱱᱟᱹᱜ ᱠᱚ ᱴᱚᱭᱞᱚᱝ ᱪᱟᱞᱟᱜ ᱠᱟᱱᱟ, ᱛᱤᱱᱟᱹᱜ ᱠᱚ ᱢᱚᱦᱚᱨ ᱢᱮᱴᱟᱜ ᱠᱟᱱᱟ᱾ ᱢᱚᱱᱮ ᱞᱮᱠᱷᱟᱱ ᱟᱢ ᱦᱚᱸᱢ ᱫᱟᱲᱮ ᱠᱮᱭᱟ ᱢᱤᱫ ᱠᱩᱴᱨᱟᱹ ᱜᱟᱱ ᱵᱩᱥᱩᱵ ᱠᱩᱴᱤ ᱩᱱᱠᱩ ᱥᱮᱡ ᱥᱚᱦᱚᱨ ᱞᱟᱦᱟ ᱫᱚ᱾ ᱵᱟᱧᱪᱟᱜ ᱨᱮᱭᱟᱜ ᱢᱩᱪᱟᱹᱫ ᱵᱷᱚᱨᱥᱟ, ᱚᱱᱟ ᱛᱮᱜᱮ ᱠᱚ ᱨᱟᱠᱟᱵ ᱠᱚᱣᱟ ᱜᱷᱩᱴᱩ᱾ ᱟᱢᱟᱜ ᱥᱚᱯᱚᱦᱚᱫ ᱫᱩᱞᱟᱹᱲ ᱨᱮᱭᱟᱜ ᱩᱱᱩᱭᱦᱟᱹᱨ, ᱜᱚᱨᱚᱵ ᱠᱚ ᱟᱴᱠᱟᱨᱟ ᱡᱤᱭᱚᱱ ᱠᱷᱟᱸᱰᱟᱣ᱾ ᱟᱯᱲᱮ ᱞᱮᱠᱟ ᱛᱟᱦᱮᱸ ᱠᱟᱛᱮ ᱟᱯᱲᱮ ᱡᱟᱸᱜᱟ ᱛᱮ ᱛᱤᱸᱜᱩ ᱠᱮᱴᱮᱡ᱾ ᱦᱚᱭᱛᱚ ᱛᱤᱱᱟᱹᱜ ᱢᱟᱨᱥᱟᱞ ᱟᱦᱞᱟ ᱨᱮᱭᱟᱜ ᱛᱚᱲᱮ ᱥᱩᱛᱟᱹᱢ ᱛᱮ ᱪᱮᱛᱟᱱ ᱥᱮᱡ ᱴᱩᱰᱟᱹᱝ ᱪᱟᱞᱟᱣ, ᱛᱤᱱᱟᱹᱜ ᱟᱨᱦᱚᱸ ᱫᱟᱲᱮ ᱠᱚ ᱪᱷᱩᱲᱭᱟᱹᱣ ᱵᱮᱲᱟ ᱛᱟᱨᱟᱥ ᱥᱤ᱾ ᱢᱮᱱᱠᱷᱟᱱ ᱟᱢᱟᱜ ᱫᱚ ᱚᱱᱟ ᱠᱷᱚᱱ ᱦᱚᱸ ᱨᱟᱹᱥᱠᱟᱹ, ᱡᱩᱜᱽ ᱡᱩᱜᱽ ᱡᱟᱸᱜᱟ ᱞᱟᱛᱟᱨ ᱨᱮ ᱫᱚᱦᱚ, ᱟᱨ ᱩᱱᱠᱩ ᱚᱥᱟᱢᱵᱷᱮᱲ ᱫᱟᱲᱮ ᱛᱮ ᱛᱤᱨᱩᱵ ᱠᱟᱛᱮ ᱟᱱᱟᱴ ᱰᱟᱹᱦᱤᱢ ᱪᱟᱪᱚ ᱯᱟᱨᱚᱢ᱾ ᱛᱮᱥᱟᱨ ᱚᱱᱚᱬᱦᱮ, ᱩᱰᱟᱹᱣ ᱩᱰᱟᱹᱣ ᱛᱮᱠᱚ ᱪᱟᱞᱟᱜᱼᱟ᱾ ᱟᱛᱳ ᱰᱤᱦᱟᱹᱛ ᱠᱷᱚᱱ ᱫᱚᱝᱜᱮᱞ ᱫᱚᱝᱜᱮᱞ ᱠᱟᱹᱦᱩ ᱪᱟᱞᱟᱜ ᱟᱠᱚ ᱩᱰᱟᱹᱣ ᱩᱰᱟᱹᱣ ᱛᱮ ᱵᱟᱡᱟᱨ ᱥᱟᱦᱟᱨ ᱥᱮᱛᱟᱜ ᱨᱮᱭᱟᱜ ᱢᱟᱹᱦᱤᱨ ᱢᱚᱱᱮ ᱦᱚᱭ ᱨᱮ᱾ ᱩᱱᱠᱩᱣᱟᱜ ᱫᱩᱠ ᱦᱟᱨᱠᱮᱛ ᱚᱱᱦᱮᱲᱟ ᱡᱟᱞᱟ ᱡᱟᱦᱟᱸ ᱛᱤᱱᱟᱹᱜ ᱠᱚᱪᱞᱟᱣ ᱚᱪᱚᱣᱟᱱ ᱵᱷᱤᱛᱨᱤ ᱟᱹᱛᱩ ᱪᱟᱞᱟᱜ ᱱᱟᱹᱭ ᱫᱟᱜ ᱞᱮᱠᱟᱜᱮ ᱪᱮᱛᱟᱱ ᱨᱮᱫᱚ ᱧᱮᱞᱚᱜᱼᱟ ᱞᱮᱜᱮᱢ ᱞᱮᱜᱮᱢ᱾ ᱩᱰᱟᱹᱣ ᱯᱷᱟᱹᱠᱲᱟᱹᱜ ᱨᱮᱭᱟᱜ ᱜᱟᱹᱣᱤᱡ ᱞᱟᱲᱟᱣ ᱨᱮ ᱡᱷᱟᱞᱠᱟᱜᱼᱟ ᱥᱟᱲ ᱵᱟᱦᱟ ᱨᱮᱭᱟᱜ ᱞᱟᱸᱫᱟ᱾ ᱴᱷᱮᱞᱟᱣ ᱥᱟᱦᱟ ᱦᱚᱭ ᱨᱮᱠᱚ ᱫᱩᱞ ᱤᱫᱤᱭᱟ ᱡᱩᱢᱤᱫ ᱥᱩᱥᱟᱹᱨᱤᱭᱟᱹ ᱢᱚᱱᱮ᱾ ᱢᱮᱱᱠᱷᱟᱱ ᱡᱟᱦᱟᱸᱭ ᱢᱚᱱᱮ ᱨᱮ ᱮᱠᱮᱱ ᱜᱮ ᱦᱮᱣᱟ, ᱠᱮᱲᱮᱡ ᱫᱚᱲᱮᱡ ᱢᱤᱨᱩ ᱟᱲᱟᱝ, ᱡᱟᱹᱞᱤ ᱠᱟᱭᱨᱟ ᱥᱟᱠᱟᱢ ᱨᱚᱝ, ᱢᱟᱨᱟᱜ ᱞᱮᱠᱟ ᱥᱟᱡᱟᱣ ᱨᱩᱯ, ᱩᱱᱤ ᱴᱷᱮᱱ ᱫᱚ ᱦᱟᱫᱽᱨᱟᱣ ᱩᱰᱩᱠ ᱟᱠᱟᱫ ᱞᱮᱠᱟᱜᱮ ᱩᱱᱠᱩᱣᱟᱜ ᱪᱮᱨᱮᱡ ᱛᱷᱩᱛᱤ ᱥᱮᱨᱮᱧ ᱨᱟᱦᱟ᱾ ᱵᱟᱝ ᱨᱚᱦᱚᱲ ᱩᱵᱟᱜ ᱜᱩᱢᱟᱹᱥᱚ ᱜᱮ ᱧᱟᱢᱟᱭ, ᱟᱨ ᱧᱮᱞ ᱛᱮᱦᱚᱸ ᱩᱱᱟᱹᱜ ᱜᱮ ᱥᱟᱭᱜᱟᱫ ᱛᱚᱨᱚᱡ ᱢᱟᱹᱭᱞᱟᱹ ᱦᱮᱸᱫᱮ᱾ ᱮᱱᱦᱚᱸ ᱡᱚᱵᱽᱨᱟ ᱞᱟᱫᱮ ᱟᱠᱟᱣᱫᱮ ᱰᱟᱹᱦᱤ, ᱩᱱᱠᱩ ᱞᱟᱹᱜᱤᱫ ᱛᱟᱺᱜᱤ ᱛᱟᱭ ᱚᱱᱛᱚᱨ᱾ ᱠᱚᱭᱚᱜ ᱠᱟᱜᱼᱟᱭ ᱨᱟᱦᱞᱟ ᱛᱟᱲᱟᱢ ᱦᱚᱨ, ᱟᱛᱮᱱ ᱠᱟᱜᱼᱟᱭ ᱦᱮᱞᱠᱟᱣ ᱪᱟᱞᱟᱜ ᱦᱚᱭ᱾ ᱯᱩᱱᱟᱜ ᱚᱱᱚᱬᱦᱮ, ᱠᱩᱭᱞᱤ ᱠᱚᱣᱟᱜ ᱦᱚᱦᱚ᱾ ᱠᱩᱭᱞᱤ ᱠᱚᱣᱟᱜ ᱦᱚᱦᱚ, ᱠᱩᱦᱲᱟᱹ ᱯᱚᱴᱚᱢ ᱴᱷᱮᱞᱟᱣ ᱥᱟᱦᱟ, ᱢᱤᱫ ᱮᱥᱟ ᱛᱟᱣᱟᱜᱚᱜᱼᱟ ᱚᱱᱛᱚᱨ ᱨᱮ᱾ ᱛᱟᱯᱟᱠᱤᱡ ᱟᱸᱫᱳᱲᱚᱜᱼᱟ ᱥᱟᱱᱟᱢ ᱠᱷᱩᱸᱫᱽᱲᱤ᱾ ᱯᱷᱟᱹᱜᱩᱱ ᱦᱚᱭ ᱫᱟᱜ ᱛᱮ ᱡᱷᱟᱲᱜᱟᱣ ᱥᱤᱠ, ᱢᱚᱱᱮ ᱨᱮᱭᱟᱜ ᱯᱟᱞᱚ ᱥᱟᱠᱟᱢ ᱠᱚ ᱚᱛ ᱨᱮ ᱟᱴᱮᱫᱚᱜᱼᱟ ᱛᱟᱢ ᱛᱟᱥᱮ᱾ ᱩᱱ ᱫᱚ ᱥᱤᱨ, ᱡᱟᱸᱜᱟ ᱥᱤᱨ ᱢᱟᱭᱟᱝ ᱨᱮ ᱴᱩᱸᱰᱟᱹᱝᱚᱜᱼᱟ ᱳᱠᱳ ᱫᱟᱲᱮ, ᱥᱮᱨᱢᱟ ᱨᱮ ᱵᱤᱡᱽᱞᱤ ᱢᱟᱞᱠᱟᱣ᱾ ᱢᱚᱱᱮ ᱨᱮ ᱟᱹᱭᱠᱟᱹᱜᱼᱟ ᱪᱮᱴᱷᱟ, ᱪᱤᱨᱜᱟᱹᱞ, ᱡᱷᱟᱞᱠᱟᱣ ᱨᱟᱠᱟᱵᱟ ᱢᱤᱢᱤᱫ ᱛᱮ ᱪᱤᱛᱟᱹᱨ᱾ ᱧᱮᱞᱚᱜ ᱨᱮᱦᱚᱸ ᱨᱚᱦᱚᱲ ᱰᱟᱹᱨ, ᱥᱟᱜᱮᱱᱚᱜᱼᱟ ᱥᱟᱠᱟᱢ, ᱰᱟᱹᱨ ᱯᱮᱨᱮᱡ ᱡᱟᱹᱞᱤ ᱥᱟᱠᱟᱢ, ᱥᱩᱱᱩᱢ ᱚᱡᱚᱜ ᱢᱮᱫᱦᱟ, ᱦᱮᱞᱠᱟᱜᱼᱟ ᱦᱮᱢᱟᱞ ᱩᱢᱩᱞ ᱨᱮᱭᱟᱜ ᱫᱩᱞᱟᱹᱲ, ᱪᱷᱩᱲᱭᱟᱹᱣ ᱯᱮᱨᱮᱡ ᱦᱟᱹᱨᱭᱟᱹᱲ ᱥᱚ, ᱯᱚᱛᱟᱣ ᱤᱫᱤᱭᱟᱠᱚ ᱞᱚᱞᱚ ᱮᱞᱟᱝ, ᱥᱮᱭᱟ ᱥᱤᱬᱤᱡ, ᱞᱟᱥᱟᱣ ᱟᱠᱟᱣᱟᱫ ᱠᱩᱭᱟᱹ᱾ ᱵᱟᱦᱟ ᱯᱷᱟᱹᱠᱲᱟᱹᱜ ᱥᱟᱯᱷᱨᱩᱢ ᱤᱞ ᱨᱮ ᱥᱟᱲᱚᱜᱼᱟ ᱞᱤᱞᱤ ᱵᱤᱪᱷᱤ ᱠᱩᱠᱢᱩ᱾ ᱢᱚᱬᱮᱭᱟᱜ ᱚᱱᱚᱬᱦᱮ, ᱤᱧ ᱜᱤᱧ ᱛᱟᱦᱮᱱᱟ ᱵᱮᱸᱜᱮᱫ᱾ ᱧᱤᱫᱟᱹ 7:30, ᱥᱟᱱᱟᱢ ᱦᱚᱲ ᱠᱚ ᱡᱟᱹᱯᱤᱫᱟ᱾ ᱡᱟᱹᱯᱤᱫᱟᱭ ᱵᱟᱡᱟᱨ ᱥᱟᱦᱟᱨ, ᱵᱟᱡᱟᱨ ᱨᱮᱭᱟᱜ ᱨᱟᱹᱣ ᱨᱟᱹᱣ ᱟᱲᱟᱝ, ᱞᱩᱛᱤ ᱛᱮᱨᱚᱢ, ᱵᱷᱟᱶᱟᱨᱟᱜ ᱥᱮᱨᱮᱧ, ᱪᱮᱬᱮ ᱠᱚᱣᱟᱜ ᱫᱩᱞᱟᱹᱲ ᱪᱮᱨᱮᱡ ᱪᱮᱨᱚ ᱵᱮᱨᱚ, ᱜᱷᱟᱴ ᱨᱮ ᱛᱚᱞ ᱞᱟᱹᱣᱠᱟᱹ ᱨᱮᱭᱟᱜ ᱪᱟᱹᱣᱲᱤᱭᱟ ᱰᱟᱝ᱾ ᱩᱱᱠᱩ ᱛᱟᱞᱟ ᱮᱠᱮᱱ ᱤᱧ ᱜᱮ ᱛᱟᱦᱮᱱᱟᱹᱧ ᱵᱮᱸᱜᱮᱫ᱾ ᱤᱧ ᱜᱮ ᱦᱚᱨᱦᱚ ᱟᱸᱜᱟᱭᱟᱹᱧ ᱧᱤᱫᱟᱹ, ᱫᱟᱨᱮ ᱨᱮ ᱫᱩᱲᱩᱵ ᱛᱷᱤᱨ, ᱠᱚᱠᱚᱨ ᱡᱤᱣᱤ ᱟᱛᱮᱫ, ᱵᱟᱝᱠᱷᱟᱱ ᱤᱯᱤᱞᱟᱜ ᱦᱟᱹᱨᱭᱟᱹᱲ ᱢᱟᱨᱥᱟᱞ ᱞᱮᱠᱟ ᱤᱧᱟᱹᱜ ᱠᱚᱭᱚᱜ ᱪᱷᱩᱲᱭᱟᱹᱣᱟᱹᱧ ᱫᱷᱟᱹᱨᱛᱤ ᱨᱮ ᱜᱚᱴᱟ ᱧᱤᱫᱟᱹ᱾ ᱜᱷᱟᱥ ᱰᱚᱜᱽ ᱨᱮ ᱡᱟᱣᱨᱟ ᱪᱟᱞᱟᱜᱼᱟ ᱥᱤᱥᱤᱨ, ᱥᱟᱠᱟᱢᱮ ᱠᱚᱴᱟᱦᱟᱣᱮᱫᱟ ᱥᱤᱥᱤᱨ ᱞᱚᱦᱚᱫ ᱩᱵ, ᱥᱤᱞᱯᱤᱧᱮ ᱰᱷᱟᱠᱟ ᱭᱟ ᱥᱚᱸᱫᱷᱟᱲ ᱥᱚ ᱚᱡᱚᱜ ᱦᱚᱭ, ᱠᱮᱪᱟᱜᱟᱭ ᱱᱤᱪᱚᱞ ᱥᱩᱣᱟᱹᱲᱤ ᱜᱷᱩᱜᱽᱨᱤᱭᱟᱜ ᱛᱤᱨᱭᱳ ᱚᱨᱚᱝ᱾ ᱫᱟᱜ ᱜᱮᱰᱮ ᱠᱚ ᱩᱰᱟᱹᱣ ᱯᱟᱨᱚᱢᱚᱜ ᱵᱚᱦᱚᱜ ᱪᱮᱛᱟᱱ᱾ ᱥᱟᱨ ᱛᱩᱧ ᱞᱮᱠᱟ ᱥᱟᱰᱮ ᱥᱟᱹᱭ ᱥᱟᱹᱭ᱾ ᱤᱯᱤᱞ ᱢᱟᱨᱥᱟᱞ ᱩᱰᱟᱹᱣ ᱯᱷᱟᱹᱠᱲᱟᱹᱜ ᱩᱢᱩᱞᱮ ᱟᱴᱮᱫ᱾ ᱟᱨᱦᱚᱸ ᱫᱟᱹᱨᱭᱟᱹᱜᱼᱟ ᱧᱩᱛᱟᱹᱛ᱾ ᱩᱱᱠᱩ ᱛᱟᱞᱟᱨᱮ ᱮᱠᱮᱱ ᱤᱧ ᱜᱮ ᱛᱟᱦᱮᱱᱟᱹᱧ ᱵᱮᱸᱜᱮᱫ᱾ ᱢᱩᱪᱟᱹᱫ ᱚᱱᱚᱬᱦᱮ᱾ ᱵᱟᱜᱽ ᱡᱩᱱᱩ᱾ ᱩᱰᱟᱹᱣ ᱟᱠᱟᱱᱟ ᱠᱚ ᱵᱟᱜᱽ ᱡᱩᱱᱩ, ᱥᱟᱢᱟᱱᱤ ᱨᱮ ᱞᱟᱯᱟ ᱞᱩᱯᱩ᱾ ᱴᱩᱠᱩᱡ ᱦᱮᱸᱫᱮ ᱠᱩᱭᱟᱹ ᱯᱚᱛᱟᱣ, ᱨᱤᱢᱤᱞ ᱦᱟᱹᱨᱩᱵ ᱮᱥᱮᱫ ᱧᱤᱫᱟᱹ, ᱠᱟᱱᱛᱷᱟ ᱨᱚᱜ ᱞᱮᱠᱟ ᱠᱚ ᱜᱩᱛᱩ ᱛᱟᱵ, ᱦᱟᱞᱟᱝ ᱡᱟᱣᱨᱟ ᱥᱤᱧ ᱵᱮᱨᱟᱜ ᱛᱟᱥᱮ ᱛᱟᱨᱟᱥ᱾ ᱜᱩᱛᱩ ᱟᱠᱟᱱᱟ ᱡᱚᱛᱚ ᱠᱷᱚᱱ ᱵᱤᱥᱤ ᱧᱩᱛᱟᱹᱛ ᱟᱹᱥᱩᱞ ᱚᱱᱛᱚᱨ ᱨᱮ᱾ ᱦᱟᱥᱚ ᱵᱩᱴᱩᱧ ᱵᱩᱴᱩᱧ᱾ ᱜᱚᱪᱷᱟᱣ ᱟᱠᱟᱱ ᱛᱮᱠᱚ ᱤᱛᱟᱹ, ᱦᱚᱭ ᱫᱟᱜ ᱡᱟᱹᱯᱩᱫ ᱦᱚᱭ ᱨᱮ ᱞᱚᱦᱚᱫ᱾ ᱮᱱᱦᱚᱸ ᱞᱟᱯᱟᱞᱩᱯᱩ ᱩᱰᱟᱹᱣ ᱞᱟᱦᱟ ᱛᱟᱜ ᱜᱮ ᱡᱤᱣᱤ ᱨᱮ ᱪᱷᱩᱲᱭᱟᱹᱣ᱾ ᱥᱩᱱᱤᱞ ᱵᱚᱨᱚᱱ ᱢᱩᱨᱢᱩᱣᱟᱜ ᱚᱱᱚᱬᱦᱮ ᱯᱮ ᱟᱸᱡᱚᱢ ᱠᱮᱫᱟ᱾